ᱦᱮᱛᱤᱭᱟ ᱡᱷᱟᱹᱵᱩ᱾ ᱪᱮᱫ ᱭᱟ ᱠᱟᱹᱵᱩ? ᱭᱟ, ᱟᱞᱟᱝ ᱫᱚ ᱥᱟᱹᱨᱤ ᱛᱮᱜᱮ ᱵᱟᱹᱨᱯᱟᱫᱟ ᱫᱚᱞᱟᱝ ᱥᱮᱴᱮᱨ ᱫᱟᱲᱮᱭᱟᱜᱼᱟ ᱥᱮ ᱵᱟᱝᱟ? ᱭᱟ, ᱵᱟᱹᱨᱯᱟᱫᱟ ᱵᱟᱞᱟᱝ ᱥᱮᱴᱮᱨᱚᱜᱼᱟ ᱢᱮᱱᱛᱮ ᱟᱢ ᱫᱚ ᱪᱤᱠᱟᱹᱛᱮᱢ ᱴᱷᱤᱠᱟᱹ ᱫᱟᱲᱮᱭᱟᱜ ᱠᱟᱱᱟ ᱢᱟᱥᱮ? ᱭᱟ, ᱟᱢ ᱫᱚ ᱱᱚᱣᱟ ᱫᱚ ᱛᱟᱢ ᱟᱢᱟᱜ ᱠᱟᱨ ᱜᱟᱹᱰᱤ ᱥᱮ ᱢᱤᱫᱴᱟᱝ ᱥᱟᱜᱟᱲ ᱜᱟᱹᱰᱤ ᱥᱮ ᱵᱮᱠᱟᱨ ᱜᱟᱹᱰᱤ? ᱠᱟᱨ ᱥᱮ ᱵᱮᱠᱟᱨ ᱵᱟᱢ ᱴᱷᱤᱠᱟᱹ ᱫᱟᱲᱮᱭᱟᱜ ᱠᱟᱱᱟ? ᱴᱷᱤᱠᱟᱹᱭᱟᱹᱧ ᱪᱤᱠᱟᱹᱛᱮ? ᱭᱟ, ᱥᱟᱜᱟᱲ ᱜᱟᱹᱰᱤ ᱠᱷᱚᱱ ᱦᱚᱸ ᱟᱨᱦᱚᱸ ᱱᱤᱫᱷᱟᱹᱱ ᱜᱮ ᱛᱟᱢᱮ ᱫᱟᱹᱲᱮᱫ ᱫᱚ᱾ ᱧᱮᱞ ᱢᱮ, ᱧᱮᱞ ᱢᱮ, ᱵᱟᱹᱨᱯᱟᱫᱟ ᱵᱟᱡᱟᱨ ᱡᱮ ᱚᱱᱮ ᱡᱮ ᱯᱨᱳᱜᱨᱟᱢ ᱞᱟᱝ ᱥᱮᱱᱚᱜ ᱠᱟᱱᱟ, ᱦᱚᱸ᱾ ᱴᱷᱤᱠ ᱚᱠᱛᱚ ᱨᱮᱞᱟᱝ ᱥᱮᱴᱮᱨᱚᱜᱼᱟ, ᱵᱩᱡᱷᱟᱹᱣ᱾ ᱧᱮᱞ ᱧᱚᱜ ᱠᱟᱛᱮ ᱮᱢ ᱪᱟᱹᱞᱩᱭᱟ ᱥᱮ ᱚᱦᱚᱢ ᱪᱟᱹᱞᱩᱭ ᱛᱮᱫᱚ ᱦᱚᱭ ᱫᱟᱜ ᱞᱮᱠᱟᱢ ᱪᱟᱹᱞᱩᱭ ᱠᱷᱟᱱ ᱫᱚ ᱵᱟᱢ ᱜᱩᱡᱩᱜᱼᱟ? ᱭᱟ, ᱦᱚᱭ ᱫᱟᱜ ᱞᱮᱠᱟ ᱪᱟᱹᱞᱩ ᱠᱟᱛᱷᱟ ᱦᱚᱸ ᱵᱟᱹᱧ ᱢᱮᱛᱟᱢ ᱠᱟᱱᱟ᱾ ᱦᱮᱸ᱾ ᱢᱮᱱᱠᱷᱟᱱ ᱱᱚᱜᱼᱚᱭ ᱡᱮ ᱥᱟᱜᱟᱲ ᱜᱟᱹᱰᱤ ᱞᱮᱠᱟ ᱵᱟᱢ ᱪᱟᱹᱞᱩ ᱟᱠᱟᱫ, ᱦᱮᱸ᱾ ᱱᱚᱣᱟ ᱠᱷᱚᱱ ᱠᱟᱹᱴᱤᱡ ᱡᱳᱨ ᱧᱚᱜ ᱪᱟᱹᱞᱩᱭ ᱢᱮ, ᱛᱚᱵᱮ ᱮᱱᱟᱝ ᱯᱨᱳᱜᱨᱟᱢ ᱨᱮᱫᱚ ᱞᱟᱝ ᱥᱮᱴᱮᱨ ᱫᱟᱲᱮᱭᱟᱜᱼᱟ᱾ ᱟᱨ ᱵᱟᱝᱠᱷᱟᱱ ᱟᱞᱟᱝ ᱫᱚ ᱯᱨᱳᱜᱨᱟᱢ ᱪᱟᱵᱟᱜᱼᱟ, ᱛᱟᱨᱯᱚᱨ ᱞᱟᱝ ᱥᱮᱴᱮᱨᱚᱜᱼᱟ, ᱞᱟᱵᱷ ᱪᱮᱫ ᱦᱚᱸ ᱵᱟᱝ ᱜᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱱᱤᱝᱠᱟᱹ ᱜᱟᱱᱚᱜᱼᱟ ᱥᱮ ᱱᱤᱝᱠᱟᱹ, ᱱᱤᱝᱠᱟᱹ? ᱟᱨ ᱠᱟᱹᱴᱤᱡ, ᱟᱨ ᱠᱟᱹᱴᱤᱡ, ᱟᱨ ᱠᱟᱹᱴᱤᱡ᱾ ᱱᱤᱝᱠᱟᱹ, ᱱᱤᱝᱠᱟᱹ? ᱦᱚᱸ, ᱦᱚᱸ, ᱱᱤᱝᱠᱟᱹ ᱫᱚ ᱯᱟᱞᱮᱱᱚᱜ ᱯᱨᱳᱜᱨᱟᱢ ᱴᱷᱤᱠ ᱪᱟᱹᱞᱩ ᱠᱚᱜᱼᱟ, ᱤᱱᱟᱹ ᱵᱮᱲᱟ ᱨᱮᱫᱚ ᱞᱟᱝ ᱥᱮᱴᱮᱨ ᱫᱟᱲᱮᱭᱟᱜᱼᱟ᱾ ᱜᱟᱱᱚᱜᱼᱟ ᱛᱚ ᱱᱤᱝᱠᱟᱹ? ᱦᱚᱸ, ᱜᱟᱱᱚᱜᱼᱟ ᱯᱟᱞᱮᱱ᱾ ᱱᱤᱭᱟᱹ ᱠᱷᱚᱡ ᱡᱳᱨ ᱛᱮᱦᱚᱸ ᱟᱹᱰᱤ ᱵᱚᱛᱚᱨ ᱵᱩᱡᱷᱟᱹᱜ ᱠᱟᱱᱟ ᱥᱮ᱾ ᱚᱱᱟ ᱢᱟ ᱠᱟᱛᱷᱟ ᱜᱮ ᱫᱚ, ᱠᱟᱹᱴᱤᱡ ᱧᱮᱞ ᱧᱚᱜ ᱠᱟᱛᱮ᱾ ᱦᱳᱭ, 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 ᱴᱷᱤᱠ᱾ ᱛᱷᱤᱨ ᱠᱚᱜ ᱢᱮ, ᱛᱷᱤᱨ᱾ ᱭᱟ, ᱮ ᱡᱷᱟᱹᱵᱩ, ᱦᱮᱸ᱾ ᱡᱷᱟᱹᱵᱩ᱾ ᱦᱮᱸ᱾ ᱚᱱᱟ ᱢᱟᱲᱟᱝ ᱮᱢ ᱠᱚᱭᱚᱜᱮᱜᱼᱟ ᱥᱮ ᱵᱮᱥ ᱴᱷᱤᱠ? ᱭᱟ, ᱩᱱᱤ ᱵᱟ? ᱠᱩᱲᱤ᱾ ᱦᱳᱭᱟ, ᱦᱳᱭᱟ, ᱦᱳᱭᱟ᱾ ᱮᱭ, ᱮᱭ, ᱡᱷᱟᱹᱵᱩ, ᱡᱷᱟᱹᱵᱩ᱾ ᱠᱟᱹᱴᱤᱡ ᱮᱢ ᱛᱤᱸᱜᱩᱭ ᱛᱟᱞᱟᱝᱟ, ᱵᱩᱡᱷᱟᱹᱣ᱾ ᱛᱤᱸᱜᱩ᱾ ᱠᱟᱹᱴᱤᱡ ᱮᱢ ᱛᱤᱸᱜᱩ ᱧᱚᱜᱟ᱾ ᱦᱮᱸ᱾ ᱠᱷᱟᱹᱞᱤ ᱡᱟᱥᱴ ᱮᱢ ᱛᱤᱸᱜᱩᱭᱟ, ᱵᱟᱨ ᱯᱚᱫ ᱠᱟᱹᱴᱤᱡ ᱞᱟᱝ ᱠᱟᱛᱷᱟ ᱧᱚᱜᱮᱭᱟ᱾ ᱧᱮᱞ ᱢᱮ, NH ᱠᱟᱱᱟ ᱱᱚᱣᱟ ᱫᱚ, ᱱᱮᱥᱱᱟᱞ ᱦᱟᱭ ᱨᱳᱰ, ᱵᱩᱡᱷᱟᱹᱣ ᱥᱮ? ᱦᱮᱸ᱾ ᱱᱮᱥᱱᱟᱞ ᱦᱟᱭ ᱨᱳᱰ ᱨᱮ ᱚᱠᱚᱭ ᱠᱩᱲᱤ? ᱭᱟ, ᱡᱟᱦᱟᱸᱭ ᱠᱩᱲᱤ ᱜᱮ᱾ ᱦᱮᱸ? ᱡᱟᱦᱟᱸᱭ ᱠᱩᱲᱤ ᱜᱮ ᱦᱩᱭ ᱦᱚᱪᱚᱱᱚᱜ, ᱛᱚᱵᱮ? ᱟᱞᱟᱝ ᱠᱟᱹᱴᱤᱡ ᱛᱤᱸᱜᱩ ᱠᱟᱛᱮᱱ, ᱦᱮᱸ᱾ ᱛᱤᱸᱜᱩ ᱠᱟᱛᱮᱱ ᱵᱟᱨ ᱯᱚᱫ ᱞᱟᱝ ᱨᱚᱯᱚᱲᱟ᱾ ᱫᱚᱨᱠᱟᱨ ᱯᱟᱲᱟᱜ ᱢᱟ ᱠᱷᱟᱹᱞᱤ ᱯᱷᱳᱱ ᱱᱚᱢᱵᱚᱨ ᱛᱮᱫ ᱞᱟᱝ ᱠᱚᱭᱮᱭᱟ᱾ ᱤᱥ᱾ ᱤᱱᱟᱹ ᱯᱚᱨᱮ ᱡᱟᱦᱟᱸ ᱦᱩᱭᱩᱜᱼᱟ ᱧᱮᱞᱟᱢ, ᱯᱷᱚᱴ ᱢᱟᱨᱮ ᱠᱷᱟᱹᱞᱤ ᱱᱚ ᱪᱩᱴᱠᱤ ᱨᱮ, ᱪᱩᱴᱠᱤ ᱨᱮ ᱠᱩᱲᱤᱧ ᱯᱚᱴᱟᱣᱮᱭᱟ᱾ ᱭᱟ, ᱤᱧ ᱫᱚ ᱵᱚᱛᱚᱨ ᱧᱚᱜ ᱤᱧ ᱵᱩᱡᱷᱟᱹᱣᱮᱫᱼᱟ, ᱵᱚᱛᱚᱨ ᱧᱚᱜ ᱵᱩᱡᱷᱟᱹᱣ᱾ ᱟᱞᱚᱢ ᱵᱚᱛᱚᱨᱚᱜᱼᱟ, ᱛᱤᱸᱜᱩᱭ ᱢᱮ᱾ ᱛᱤᱸᱜᱩᱭ ᱢᱮ, ᱛᱤᱸᱜᱩᱭ ᱢᱮ᱾ ᱛᱤᱸᱜᱩᱭᱟᱞᱟᱝ᱾ ᱛᱤᱸᱜᱩᱭ ᱢᱮ, ᱦᱮᱸ, ᱦᱮᱸ᱾ ᱨᱚᱯᱚᱲᱮ ᱛᱟᱞᱟᱝ ᱢᱮ᱾ ᱱᱟᱥᱮᱱᱟᱜ, ᱦᱳᱭ, ᱱᱟᱥᱮᱱᱟᱜ᱾ ᱦᱳᱭ, ᱦᱳᱭ᱾ ᱟᱪᱪᱷᱟ, ᱯᱮᱲᱟ ᱵᱩᱰᱷᱤ, ᱟᱢ ᱡᱚ ᱵᱟᱢ ᱞᱟᱹᱭᱮᱫ ᱛᱟᱦᱮᱱ ᱥᱮ, ᱦᱳᱭ᱾ ᱢᱟᱲᱟᱝ ᱥᱮᱫ ᱨᱮ ᱟᱢ ᱵᱟᱵᱟ ᱪᱮᱛᱟ ᱢᱮᱱᱟᱭᱟ? ᱦᱳᱭ᱾ ᱟᱫᱚ ᱟᱢ ᱵᱟᱵᱟ ᱫᱚ ᱢᱟᱲᱟᱝ ᱥᱮᱫ ᱨᱮᱫᱚ ᱪᱮᱫ ᱮ ᱪᱤᱠᱟᱹᱭᱮᱫ ᱛᱮ? ᱩᱱᱤ ᱫᱚ ᱢᱮᱰᱤᱠᱟᱞ ᱨᱮ ᱦᱮᱱᱟᱜ ᱟᱠᱟᱫᱮᱭᱟ᱾ ᱟᱫᱚ ᱪᱟᱞᱟᱜ ᱵᱟᱠᱷᱨᱟ ᱪᱮᱫ ᱚᱱᱠᱟ ᱥᱩᱵᱤᱫᱷᱟ ᱵᱟᱭ ᱦᱩᱭ ᱞᱮᱱᱟ ᱥᱮ᱾ ᱦᱳᱭ, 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 ᱦᱳᱭ᱾ ᱚᱱᱟ ᱠᱷᱟᱹᱛᱤᱨ ᱞᱤᱯᱷᱴ ᱤᱧ ᱠᱚᱭ ᱠᱮᱫ ᱵᱤᱱᱟ᱾ ᱚ ᱦᱚᱸ, ᱢᱟᱱᱮ ᱢᱮᱰᱤᱠᱟᱞ ᱨᱮ ᱵᱟ? ᱦᱳᱭ᱾ ᱜᱩᱡᱩᱜ ᱞᱟᱹᱜᱤᱫ ᱟᱭ ᱥᱮ? ᱜᱩᱡᱩᱜ ᱫᱚ ᱵᱟᱝ, ᱚᱱᱠᱟ ᱜᱮ ᱨᱩᱣᱟᱹ ᱧᱟᱢ ᱟᱠᱟᱫᱮᱭᱟ᱾ ᱚ ᱦᱚᱸ᱾ ᱟᱹᱣᱨᱤ ᱜᱩᱡᱩᱜ ᱟᱭ? ᱟᱹᱣᱨᱤ ᱜᱩᱡᱩᱜ ᱟᱭ᱾ ᱜᱟᱯᱟ ᱢᱮᱭᱟᱝ ᱮ ᱜᱩᱡᱩᱜ ᱟᱭ ᱯᱟᱞᱮ᱾ ᱵᱟ᱾ ᱪᱤᱠᱟ ᱛᱮᱵᱤᱱ ᱵᱟᱲᱟᱭ ᱠᱮᱜᱼᱟ ᱜᱩᱡᱩᱜ ᱟᱭ? ᱦᱚᱸ, ᱢᱟᱱᱮ ᱠᱷᱟᱨᱟᱯ ᱟᱞᱚᱵᱮᱱ ᱢᱚᱱᱮᱭᱟ, ᱠᱷᱟᱨᱟᱯ ᱟᱞᱚᱵᱮᱱ ᱢᱟᱱᱮ ᱡᱟᱦᱟᱸᱭ ᱦᱚᱥᱯᱤᱴᱟᱞ ᱨᱮᱠᱚ ᱛᱟᱦᱮᱱᱟ, ᱩᱱᱠᱩ ᱢᱟᱠᱚ ᱜᱩᱡᱩᱜᱼᱟ ᱥᱮ? ᱩᱱᱠᱩ ᱢᱟᱠᱚ ᱜᱩᱡᱩᱜᱼᱟ ᱥᱮ? ᱠᱷᱩᱵ ᱠᱚᱢ ᱦᱚᱲ ᱠᱚ ᱵᱟᱧᱪᱟᱜᱼᱟ᱾ ᱵᱟᱧᱪᱟᱣᱟ᱾ ᱚᱱᱟ ᱠᱷᱟᱹᱛᱤᱨ ᱠᱷᱟᱨᱟᱯ ᱟᱞᱚᱵᱮᱱ ᱢᱚᱱᱮᱭᱟ᱾ ᱟᱵᱚ ᱚᱱᱮ ᱴᱷᱩᱲᱠᱩ ᱵᱩᱰᱷᱤ ᱛᱮᱫᱚ ᱵᱟᱧᱪᱟᱣ ᱞᱮᱱᱟ᱾ ᱦᱳᱭ, ᱦᱳᱭ᱾ ᱵᱟᱠᱷᱟᱡ ᱡᱚᱛᱚ ᱠᱚ ᱜᱚᱡ ᱪᱟᱵᱟ ᱞᱮᱱᱟ᱾ ᱡᱚᱛᱚ ᱠᱚ ᱜᱚᱡ ᱪᱟᱵᱟᱭᱮᱱᱟ᱾ ᱟᱪᱪᱷᱟ, ᱟᱫᱚ ᱮᱠᱞᱟ ᱜᱮᱢ ᱥᱮᱱᱚᱜ ᱠᱟᱱᱟ ᱥᱮ? ᱟᱨ ᱧᱤᱫᱟᱹ ᱦᱚᱸ ᱱᱚᱜᱼᱚᱭ ᱦᱟᱸᱜ ᱟᱹᱭᱩᱵ ᱤᱫᱤᱜ ᱞᱟᱹᱜᱤᱫ ᱟᱨ ᱠᱟᱹᱡ ᱠᱷᱟᱱ ᱜᱮ, ᱥᱮ ᱛᱟᱨᱟᱥᱤᱧᱮᱱ ᱜᱮᱭᱟ᱾ ᱛᱟᱨᱟᱥᱤᱧᱮᱱ ᱜᱮᱭᱟ᱾ ᱦᱮᱸ? ᱦᱳᱭ, ᱦᱳᱭ᱾ ᱟᱫᱚ ᱚᱠᱟ ᱡᱟᱭᱜᱟᱢ ᱥᱮᱱᱚᱜᱼᱟ, ᱤᱱᱟᱹᱜ ᱛᱮᱵᱚᱱ ᱥᱮᱴᱮᱨᱚᱜᱼᱟ ᱥᱮ ᱟᱹᱭᱩᱵ ᱩᱛᱟᱹᱨᱚᱜᱼᱟ? ᱵᱟᱝᱟ, ᱪᱚᱞᱚ ᱥᱮ, ᱟᱹᱵᱤᱱ ᱪᱚᱞᱚ ᱥᱮ, ᱪᱚᱞᱚ ᱵᱤᱱ᱾ ᱴᱷᱤᱠ ᱜᱮᱭᱟ, ᱴᱷᱤᱠ ᱜᱮᱭᱟ᱾ ᱟᱫᱚ ᱟᱹᱭᱩᱵᱚᱜ ᱠᱷᱟᱱ ᱱᱚᱝᱠᱟ ᱜᱮᱢ ᱫᱩᱲᱩᱵ ᱠᱚᱜᱼᱟ? ᱵᱟᱝᱟ, ᱫᱩᱲᱩᱵ ᱪᱮᱫᱟᱜ? ᱟᱞᱟᱝ ᱥᱟᱞᱟᱜ ᱫᱚ ᱵᱟᱞᱟᱝ ᱤᱫᱤᱭᱮᱭᱟ ᱥᱮ? ᱟᱫᱚ? ᱢᱤᱫᱴᱟᱝ ᱠᱩᱲᱤ ᱜᱤᱫᱽᱨᱟᱹ, ᱢᱟᱱᱮ, ᱵᱟᱹᱜᱤᱭᱟᱭᱟᱢ ᱟᱫᱚ? ᱚ ᱦᱚᱸ, ᱟᱪᱪᱷᱟ, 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 ᱴᱷᱤᱠ ᱜᱮᱭᱟ, ᱴᱷᱤᱠ ᱜᱮᱭᱟ ᱛᱚᱵᱮ ᱦᱟᱸᱜ᱾ ᱴᱷᱤᱠ ᱜᱮᱭᱟ᱾ ᱮᱭ, ᱞᱟᱹᱭ ᱵᱤᱱ ᱞᱚᱜᱚᱱ ᱪᱮᱫ ᱠᱚ ᱢᱮᱱᱟᱜ ᱛᱟᱵᱤᱱᱟ, ᱞᱚᱜᱚᱱ ᱩᱰᱩᱠ ᱵᱤᱱ, ᱵᱟᱠᱷᱟᱱ ᱠᱷᱩᱱ ᱵᱤᱱᱟ ᱱᱚᱰᱮ᱾ ᱦᱟᱯᱮ, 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 ᱛᱤᱸᱜᱩᱭᱟ, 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 ᱛᱤᱸᱜᱩᱭᱟ᱾ ᱦᱟᱯᱮ, ᱟᱞᱚᱢ ᱜᱮᱫᱤᱧᱟ, ᱟᱞᱚᱢ ᱜᱮᱫᱤᱧᱟ᱾ ᱞᱚᱜᱚᱱ, ᱞᱚᱜᱚᱱ ᱪᱮᱫ ᱠᱚ ᱢᱮᱱᱟᱜᱼᱟ, ᱞᱚᱜᱚᱱ, ᱞᱚᱜᱚᱱ᱾ ᱟᱢ ᱫᱚ ᱢᱮᱱᱟᱜ ᱛᱤᱧᱟ, ᱢᱮᱱᱟᱜ ᱛᱤᱧᱟ, ᱫᱟᱢᱟᱱ ᱡᱤᱱᱤᱥ ᱢᱮᱱᱟᱜᱼᱟ᱾ ᱵᱷᱤᱛᱨᱤᱧ ᱵᱟᱭ ᱠᱟᱜᱼᱟ, ᱚᱰᱚᱠ ᱵᱟᱭ ᱜᱟᱱᱚᱜᱼᱟ᱾ ᱪᱮᱫ? ᱞᱚᱜᱚᱱ ᱚᱰᱚᱠ ᱵᱤᱱ, ᱵᱟᱠᱷᱟᱱ ᱮᱭᱟ, ᱥᱩᱴ ᱵᱷᱤᱛᱨᱤ ᱨᱮ ᱦᱚᱯᱚᱱ ᱯᱮᱱᱴ᱾ ᱟᱢ ᱫᱚ ᱚᱱᱟ ᱦᱚᱯᱚᱱ ᱯᱮᱱᱴ ᱫᱚ ᱫᱟᱢᱟᱜ ᱡᱤᱱᱤᱥ ᱠᱟᱱᱟ᱾ ᱞᱚᱜᱚᱱ ᱢᱟᱱᱤ ᱯᱚᱨᱥ ᱟᱨ ᱯᱩᱭᱥᱟᱹ ᱠᱚ ᱫᱮ᱾ ᱟᱪᱪᱷᱟ, ᱟᱪᱪᱷᱟ, ᱦᱟᱯᱮ ᱢᱤᱫᱴᱟᱝ ᱠᱟᱛᱷᱟ ᱠᱩᱞᱤ ᱥᱟᱱᱟᱧ ᱠᱟᱱᱟ᱾ ᱟᱢ ᱫᱚ ᱟᱢ ᱵᱟᱵᱟᱭ ᱨᱩᱣᱟᱹᱜ ᱠᱟᱱ ᱫᱚ ᱚᱱᱟ ᱵᱟᱠᱷᱨᱟ ᱯᱩᱭᱥᱟᱹᱢ ᱦᱟᱛᱟᱣᱮᱜᱼᱟ ᱵᱟ? ᱤᱧ ᱵᱟᱵᱟ ᱫᱚ ᱵᱟᱭ ᱨᱩᱣᱟᱹᱜ ᱠᱟᱱᱟ᱾ ᱛᱚᱵᱮ? ᱟᱵᱤᱱ ᱤᱧ ᱨᱩᱣᱟᱹ ᱦᱚᱪᱚ ᱵᱤᱱ ᱞᱟᱹᱜᱤᱫ᱾ ᱟᱭᱟ, ᱟᱭᱟ, ᱜᱚᱡᱤᱧ ᱟᱭᱟ᱾ ᱛᱚᱵᱮ, ᱞᱚᱜᱚᱱ, ᱞᱚᱜᱚᱱ, ᱛᱚᱵᱮ ᱟᱢ ᱫᱚ ᱰᱟᱠᱟᱛ ᱠᱟᱱᱟᱢ? ᱰᱟᱠᱟᱛ ᱵᱟᱠᱷᱟᱱ ᱫᱚ ᱪᱮᱫ ᱞᱮᱠᱟ ᱵᱤᱱ ᱧᱮᱞ ᱠᱚᱣᱟ? ᱞᱚᱜᱚᱱ ᱯᱩᱭᱥᱟᱹ ᱚᱰᱚᱠ ᱵᱤᱱ᱾ ᱪᱮᱫ ᱤᱧ ᱞᱟᱹᱭ ᱛᱟᱦᱮᱸᱫ ᱥᱮ? ᱟᱞᱚᱢ ᱫᱟᱞᱤᱧᱟ, ᱭᱟ, ᱱᱩᱭᱟ ᱚᱨᱮᱧᱟ ᱭᱟ᱾ ᱜᱚᱡᱮ ᱢᱮ, ᱜᱚᱡᱮ ᱢᱮ᱾ ᱟᱞᱚ, ᱟᱞᱚ, ᱵᱟᱝᱟ, ᱵᱟᱝᱟ᱾ ᱤᱧ ᱢᱟᱧ ᱞᱟᱹᱭᱟᱫ ᱢᱮᱭᱟ, ᱭᱟ, ᱱᱩᱭ ᱞᱟᱹᱭ ᱮᱢᱚᱜ ᱠᱟᱱᱟ ᱵᱤᱱ ᱥᱮ ᱵᱟᱝ? ᱦᱟᱯᱮ, ᱦᱟᱯᱮ, ᱤᱧ ᱞᱚᱜᱚᱱ ᱵᱟᱠᱷᱟᱱ ᱤᱧ ᱚᱨ ᱦᱟᱯᱮ, ᱦᱟᱯᱮ, ᱨᱚᱲ ᱦᱚᱪᱚᱧ ᱢᱮ, ᱨᱚᱲ ᱦᱚᱪᱚᱧ ᱢᱮ᱾ ᱤᱧ ᱢᱟᱧ ᱞᱟᱹᱭᱟᱫ ᱢᱮᱭᱟ, ᱰᱟᱠᱟᱛ ᱠᱩᱲᱤ ᱠᱟᱱᱟᱭ, ᱵᱟᱞᱟᱝ ᱛᱤᱸᱜᱩᱭᱟ᱾ ᱟᱢ ᱪᱮᱫᱟᱜ ᱮᱢ ᱛᱤᱸᱜᱩ ᱦᱚᱪᱚ ᱠᱮᱫᱟ? ᱵᱟᱝ, ᱱᱤᱛᱚᱜ ᱢᱟ ᱡᱟᱦᱟᱸ ᱦᱩᱭ ᱢᱟ ᱦᱩᱭᱱᱟ, ᱱᱚᱣᱟ ᱫᱚ ᱟᱞᱚᱢ ᱪᱤᱱᱛᱟ ᱢᱟᱲᱟᱝ᱾ ᱭᱟ, ᱱᱤᱛᱚᱜ ᱪᱤᱠᱟᱹᱛᱮ? ᱚᱱᱮ ᱫᱚ ᱜᱟᱹᱰᱤ ᱞᱟᱝ ᱵᱚᱸᱜᱟ ᱟᱫᱟ, ᱩᱱ ᱡᱚᱠᱷᱟᱜ 2 ᱴᱟᱠᱟ ᱯᱩᱭᱥᱟᱹ ᱞᱟᱝ ᱜᱷᱮᱸᱴ ᱞᱮᱫ ᱫᱚ᱾ ᱭᱟ, ᱚᱱᱟ ᱨᱮᱦᱚᱸ ᱮᱢᱟᱭ ᱢᱮ᱾ ᱭᱟ, ᱚᱱᱟ ᱢᱳᱵᱟᱭᱤᱞ ᱫᱚ ᱟᱞᱚᱢ ᱮᱢᱟᱭᱟ, ᱤᱧ ᱵᱟᱹᱦᱩᱭ ᱫᱟᱞᱤᱧᱟ᱾ ᱢᱳᱵᱟᱭᱤᱞ ᱱᱮ᱾ ᱱᱚᱜᱼᱚ ᱱᱟ ᱯᱚᱨᱥ ᱨᱮ᱾ ᱮ ᱯᱚᱨᱥ ᱫᱚ ᱟᱞᱚ, ᱭᱟ ᱥᱩᱱᱩᱢ ᱪᱮᱫ ᱛᱮᱞᱟᱝ ᱫᱩᱞᱟ? ᱟᱫᱚ ᱪᱮᱫ ᱦᱚᱸ ᱵᱟᱹᱱᱩᱜ ᱛᱟᱹᱞᱤᱧᱟ᱾ ᱱᱤᱱᱟᱹᱜ ᱟᱨ ᱜᱮ᱾ ᱞᱚᱜᱚᱱ, ᱟᱨ ᱪᱮᱫ ᱠᱚ ᱢᱮᱱᱟᱜᱼᱟ? ᱞᱚᱜᱚᱱ ᱟᱫᱚ ᱵᱟᱹᱱᱩᱜᱼᱟ᱾ ᱟᱨ ᱤᱧᱟᱹᱜ ᱯᱮᱱᱴ ᱢᱟ ᱵᱷᱤᱛᱨᱤ ᱨᱮ ᱢᱮᱱᱟᱜᱼᱟ, ᱟᱫᱚ ᱪᱮᱫ? ᱟᱫᱚ ᱯᱮᱱᱴ ᱠᱚᱫᱚ ᱵᱟᱹᱧ ᱤᱫᱤᱭᱟ, ᱤᱧ ᱫᱚ ᱞᱚᱜᱚᱱ ᱯᱩᱭᱥᱟᱹ᱾ ᱛᱚᱵᱮ ᱱᱚᱰᱮ ᱯᱮᱱ ᱢᱤᱫᱴᱟᱝ ᱢᱮᱱᱟᱜᱼᱟ, ᱟᱞᱚᱢ ᱟᱹᱜᱩᱣᱟ᱾ ᱟᱫᱚ ᱵᱟᱹᱱᱩᱜᱼᱟ ᱱᱤᱭᱟᱹ ᱪᱮᱫ? ᱯᱮᱱ ᱢᱤᱫᱴᱟᱝ ᱢᱮᱱᱟᱜᱼᱟ, ᱱᱤᱭᱟᱹ ᱜᱮ ᱡᱩᱫᱤ ᱱᱚᱣᱟ ᱠᱚᱫᱚ ᱫᱚᱦᱚᱭ ᱛᱟᱢ᱾ ᱤᱠᱟᱹ ᱠᱟᱹᱞᱤᱧ᱾ ᱯᱩᱭᱥᱟᱹ ᱫᱚᱨᱠᱟᱨ, ᱟᱫᱚ ᱯᱩᱭᱥᱟᱹ᱾ ᱤᱠᱟᱹ ᱠᱟᱹᱞᱤᱧ᱾ ᱟᱫᱚ ᱵᱟᱹᱱᱩᱜᱼᱟ ᱟᱹᱞᱤᱧ ᱴᱷᱮᱱ, ᱵᱟᱹᱱᱩᱜᱼᱟ᱾ ᱥᱟᱹᱨᱤ ᱞᱤᱧ ᱞᱟᱹᱭᱮᱫᱼᱟ, ᱟᱫᱚ ᱵᱟᱹᱱᱩᱜᱼᱟ᱾ ᱟᱨ ᱡᱩᱫᱤ ᱟᱨ ᱵᱟᱹᱪᱩᱜᱼᱟ, ᱧᱮᱞ ᱵᱤᱱ ᱞᱚᱜᱚᱱ, ᱵᱟᱠᱷᱟᱱᱤᱧ ᱟᱫᱚ ᱵᱟᱹᱪᱩᱜᱼᱟ, ᱟᱫᱚ ᱵᱟᱹᱪᱩᱜᱼᱟ, ᱢᱟᱭᱟ ᱧᱮᱞ ᱢᱮᱭᱟ᱾ ᱟᱫᱚ ᱵᱟᱹᱱᱩᱜᱼᱟ᱾ ᱟᱫᱚ ᱵᱟᱹᱪᱩᱜᱼᱟ᱾ ᱟᱫᱚ ᱵᱟᱹᱱᱩᱜᱼᱟ᱾ ᱟᱫᱚ ᱵᱟᱹᱪᱩᱜᱼᱟ᱾ ᱤᱠᱟᱹ ᱠᱟᱹᱞᱤᱧ ᱢᱮ, ᱤᱠᱟᱹ ᱠᱟᱹᱞᱤᱧ᱾ ᱤᱠᱟᱹ ᱠᱟᱹᱞᱤᱧ᱾ ᱟᱫᱚ ᱵᱟᱹᱱᱩᱜ ᱛᱟᱹᱞᱤᱧᱟ᱾ ᱫᱩ, ᱫᱩ ᱢᱟᱨᱟᱝ ᱫᱟᱹᱭ, ᱟᱢ ᱫᱚ ᱟᱬᱜᱚᱱ ᱢᱮ, ᱫᱩ᱾ ᱫᱩ, ᱫᱩ, ᱫᱩ᱾ ᱫᱩ, ᱟᱹᱞᱤᱧ ᱫᱚ ᱥᱩᱠ ᱛᱮ ᱪᱟᱞᱟᱣ ᱦᱚᱪᱚ ᱞᱤᱧ᱾ ᱫᱩ, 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 ᱡᱷᱚᱛᱚ ᱤᱫᱤᱭ ᱢᱮ, ᱡᱷᱚᱛᱚ᱾ ᱡᱟᱦᱟᱸ ᱛᱤᱱᱟᱹᱜ ᱞᱤᱧ ᱮᱢᱟᱫ ᱢᱮᱭᱟ, ᱡᱷᱚᱛᱚ ᱤᱫᱤ ᱛᱚᱨᱟ ᱠᱟᱛᱮ ᱪᱟᱞᱟᱜ ᱢᱮ᱾ ᱤᱫᱤ ᱢᱮ, ᱤᱫᱤ ᱢᱮ᱾ ᱢᱤᱫ ᱦᱚᱸ ᱟᱞᱚᱵᱤᱱ ᱞᱟᱲᱟᱜᱼᱟ᱾ ᱵᱟᱝᱟ, ᱵᱟᱹᱞᱤᱧ ᱞᱟᱲᱟᱜᱼᱟ᱾ ᱢᱤᱫ ᱦᱚᱸ ᱟᱞᱚᱵᱤᱱ ᱞᱟᱲᱟᱜᱼᱟ, ᱵᱟᱠᱷᱟᱱ ᱫᱚ ᱯᱩᱞᱤᱥ ᱯᱷᱳᱱ ᱜᱟᱱᱚᱜᱼᱟ ᱥᱮ ᱵᱟᱝ? ᱯᱩᱞᱤᱥ ᱯᱷᱳᱱ? ᱯᱩᱞᱤᱥ ᱯᱷᱳᱱ ᱫᱚ ᱟᱞᱚᱵᱤᱱ ᱯᱷᱳᱱ ᱟᱠᱚᱣᱟ᱾ ᱵᱟᱹᱞᱤᱧ ᱯᱷᱳᱱ ᱟᱠᱚᱣᱟ᱾ ᱵᱟᱠᱷᱟᱱ ᱱᱚᱣᱟ ᱜᱟᱹᱰᱤ ᱦᱚᱸ ᱛᱟᱭᱚᱢ ᱥᱮᱱ ᱠᱷᱚᱱᱤᱧ ᱠᱩᱢᱵᱽᱲᱩᱭ ᱛᱟᱵᱤᱱᱟ᱾ ᱛᱷᱤᱨ ᱠᱚᱜ ᱵᱤᱱ᱾ ᱵᱟᱝᱟ, ᱵᱟᱝᱟ, ᱜᱟᱹᱰᱤ ᱫᱚ ᱵᱟᱝ᱾ ᱵᱟᱝᱟ, ᱜᱟᱹᱰᱤ ᱫᱚ ᱵᱟᱝ᱾ ᱜᱟᱹᱰᱤ ᱫᱚ ᱵᱟᱝ᱾ ᱥᱟᱞᱟ ᱱᱚᱣᱟ 6 ᱞᱟᱠᱷ ᱠᱟᱴᱟ ᱛᱮ, ᱟᱡ 6 ᱞᱟᱠᱷ ᱛᱮᱞᱟᱝ ᱠᱤᱨᱤᱧ ᱟᱠᱟᱫ᱾ 6 ᱞᱟᱠᱷ ᱴᱟᱠᱟ ᱛᱮ ᱥᱮ 6 ᱞᱟᱠᱷ ᱠᱟᱴᱟ ᱛᱮ ᱞᱮ ᱮᱢᱟᱢᱟᱞᱟᱝ ᱦᱟᱸᱜ᱾ ᱵᱟ, ᱵᱷᱩᱞ, ᱵᱚᱛᱚᱨ ᱛᱮ ᱪᱮᱫ ᱦᱚᱸ ᱵᱟᱹᱧ ᱜᱟᱱ ᱫᱟᱲᱮᱭᱟᱜ ᱠᱟᱱᱟ᱾ ᱮ ᱡᱟᱞᱟ ᱭᱟ, ᱱᱚᱝᱠᱟᱱ ᱪᱤᱠᱟᱹᱲ ᱥᱚᱲᱚᱠ ᱨᱮᱫᱚ ᱱᱚᱝᱠᱟᱱ ᱰᱮᱧᱡᱚᱨ ᱠᱩᱲᱤ ᱠᱚ ᱛᱟᱦᱮᱱᱟ᱾ ᱟᱞᱚᱢ ᱨᱚᱲᱟ, ᱦᱟᱯᱮ ᱪᱚᱞᱚ, ᱪᱚᱞᱚ ᱢᱟᱲᱟᱝ ᱥᱮᱫ ᱠᱟᱹᱴᱤᱡ᱾ ᱥᱟᱞᱟ ᱟᱢ ᱠᱷᱟᱹᱛᱤᱨ ᱜᱮ ᱛᱮᱦᱮᱧ ᱯᱩᱨᱟᱹ ᱞᱟᱝ ᱵᱚᱨᱵᱟᱫ ᱩᱛᱟᱹᱨ ᱮᱱᱟ᱾ ᱱᱤᱛᱚᱜ ᱡᱩᱫᱤ ᱜᱟᱹᱰᱤ ᱨᱮ ᱥᱩᱱᱩᱢ ᱪᱟᱵᱟᱜᱼᱟ, ᱪᱮᱫ ᱛᱮᱞᱟᱝ ᱫᱩᱞᱟ ᱢᱟᱥᱮ? ᱴᱷᱮᱞᱟᱣ ᱦᱚᱪᱚ ᱢᱤᱭᱟᱹᱧ ᱜᱟᱹᱰᱤ, ᱵᱟᱲᱟᱭᱟᱢ? ᱴᱷᱮᱞᱟᱣ ᱦᱚᱪᱚ? ᱤᱧ ᱪᱮᱫ ᱯᱩᱭᱥᱟᱹᱧ ᱮᱢ ᱟᱠᱟᱫ? ᱵᱟᱝᱟ, ᱵᱟᱝᱟ, ᱤᱧ ᱪᱮᱫ ᱯᱩᱭᱥᱟᱹᱧ ᱮᱢ ᱟᱠᱟᱫ? ᱟᱫᱚ ᱟᱢ ᱜᱮ ᱪᱮᱢ ᱩᱰᱩᱠ ᱠᱟᱫᱮᱭᱟ? ᱟᱢ ᱵᱩᱡᱷᱟᱹᱣ ᱢᱮ, ᱟᱢᱟᱜ ᱡᱤᱵᱚᱱ ᱵᱟᱧᱪᱟᱣ ᱵᱟᱠᱷᱨᱟ ᱯᱩᱭᱥᱟᱹᱧ ᱮᱢ ᱠᱮᱜᱼᱟ᱾ ᱦᱚᱴᱚᱜ ᱨᱮ ᱚᱱᱟ ᱫᱟᱛᱨᱚᱢᱮ ᱞᱟᱜᱟᱣ ᱢᱮ᱾ ᱭᱟ, ᱫᱟᱛᱨᱚᱢ ᱫᱮᱭᱟ ᱚᱠᱟᱨᱮ ᱫᱚᱦᱚ ᱞᱮᱜᱼᱟᱭ? ᱭᱟ, ᱚᱱᱟ ᱫᱚ ᱡᱚᱛᱚ ᱫᱮᱭᱟ ᱥᱩᱨ ᱨᱮ ᱫᱚᱦᱚ ᱞᱮᱜᱼᱟ᱾ ᱭᱟ, ᱩᱱ ᱢᱟᱨᱟᱝ ᱡᱟᱭᱜᱟ ᱦᱮᱱᱟᱜ ᱛᱟᱭᱟ᱾ ᱢᱮᱱᱟᱜ ᱛᱟᱭᱟ, ᱱᱩᱠᱩ ᱥᱚᱲᱟ ᱠᱩᱢᱵᱽᱲᱩ ᱠᱚᱣᱟᱜ ᱠᱟᱛᱷᱟ ᱵᱟᱭ ᱞᱟᱹᱭ᱾ ᱠᱩᱢᱵᱽᱲᱩ ᱠᱚᱫᱚ ᱚᱠᱟ ᱠᱚᱨᱮ ᱪᱚᱠᱚ ᱨᱮᱰᱮᱫ ᱠᱟᱜᱼᱟ ᱵᱟᱭᱟ᱾ ᱟᱫᱚ ᱠᱚᱲᱟᱢ ᱠᱚᱨᱮ ᱠᱚ ᱥᱟᱢᱵᱟᱣ ᱪᱮᱫ ᱜᱮᱨᱮᱱᱴᱤ? ᱵᱟᱢ ᱴᱷᱤᱠᱟᱹ ᱫᱟᱲᱮᱭᱟᱜᱼᱟ᱾ ᱟᱫᱚ? ᱮ, ᱟᱢᱟᱜ ᱡᱤᱣᱤ ᱵᱟᱧᱪᱟᱣ ᱵᱟᱠᱷᱨᱟ ᱤᱧ ᱯᱩᱭᱥᱟᱹ ᱠᱚᱧ ᱮᱢ ᱮᱭᱟ, ᱵᱟᱠᱷᱟᱱ ᱫᱚ ᱞᱟᱹᱭᱟᱭ ᱢᱮ, ᱵᱟᱹᱪᱩᱜ ᱛᱟᱹᱞᱤᱧᱟ ᱯᱩᱭᱥᱟᱹ᱾ ᱪᱮᱫ ᱪᱤᱠᱟᱹ ᱦᱩᱭᱩᱜᱼᱟ? ᱡᱩᱲᱤ ᱡᱟᱞᱟ ᱠᱟᱛᱷᱟ ᱫᱚ ᱫᱷᱟᱹᱨᱛᱤ ᱠᱟᱛᱮ᱾ ᱵᱟᱝ, ᱟᱢ ᱱᱚᱝᱠᱟᱱ ᱪᱮᱨᱦᱟ ᱠᱩᱲᱤ ᱥᱟᱢᱟᱝ ᱨᱮᱫᱚ ᱢᱮᱫ ᱛᱮᱱᱟᱜ ᱵᱟᱢ ᱛᱚᱞ ᱠᱟᱹᱫᱤᱧᱟ ᱭᱟ? ᱢᱮᱫ ᱤᱧ ᱛᱚᱞ ᱠᱟᱜ ᱛᱟᱢᱟ᱾ ᱟᱢ ᱢᱟ ᱢᱟᱲᱟᱝ ᱨᱤᱧ ᱞᱟᱹᱭᱟᱫ ᱢᱮ ᱛᱟᱦᱮᱸᱜᱼᱟ ᱥᱮ? ᱢᱟᱲᱟᱝ ᱨᱤᱧ ᱞᱟᱹᱭᱟᱫ ᱢᱮ ᱛᱟᱦᱮᱸᱜᱼᱟ ᱥᱮ? ᱚᱠᱟ ᱠᱟᱛᱷᱟ ᱢᱟᱥᱮ? ᱤᱭᱟᱹ, ᱱᱮᱥᱱᱟᱞ ᱦᱟᱭ ᱨᱳᱰ ᱨᱮ ᱩᱱᱤ ᱠᱩᱲᱤ ᱫᱚ ᱚᱠᱚᱭ?